ᱦᱮᱞᱳ ᱜᱟᱛᱮ ᱠᱚ, ᱡᱚᱦᱟᱨ ᱜᱮ, ᱡᱚᱛᱚ ᱠᱚ ᱥᱟᱹᱜᱩᱱ ᱫᱟᱨᱟᱢ᱾ ᱛᱤᱦᱤᱧ ᱫᱚ ᱱᱚᱣᱟ ᱵᱷᱤᱰᱤᱭᱳ ᱨᱮ ᱢᱤᱫ ᱠᱟᱹᱦᱱᱤ ᱟᱹᱜᱩ ᱠᱟᱛᱮᱧ ᱦᱮᱡ ᱥᱮᱴᱮᱨ ᱮᱱᱟ᱾ ᱜᱟᱛᱮ ᱠᱚ, ᱢᱤᱫ ᱯᱟᱲᱦᱟᱣ ᱞᱮᱠᱟ ᱦᱚᱲᱮ ᱛᱟᱦᱮᱸ ᱠᱟᱱᱟ ᱟᱨ ᱩᱱᱤ ᱫᱚ ᱥᱚᱦᱚᱨ ᱵᱟᱡᱟᱨ ᱨᱮᱭᱟᱝ ᱞᱟᱹᱴᱩ ᱤᱭᱩᱱᱤᱵᱷᱟᱨᱥᱤᱴᱤ ᱠᱷᱚᱱ ᱞᱟᱹᱴᱩ ᱞᱟᱹᱴᱩ ᱰᱤᱜᱽᱨᱤ ᱦᱟᱢᱮᱴ ᱟᱹᱜᱩ ᱟᱠᱟᱫ ᱛᱟᱦᱮᱱᱟ᱾ ᱟᱫᱚ ᱜᱟᱛᱮ ᱠᱚ, ᱩᱱᱤ ᱯᱟᱲᱦᱟᱣ ᱞᱮᱠᱟ ᱦᱚᱲ ᱫᱚ ᱚᱲᱟᱜ ᱮ ᱨᱩᱣᱟᱹᱲᱚᱜ ᱠᱟᱱ ᱛᱟᱦᱮᱱᱟ᱾ ᱴᱨᱟᱯᱷᱤᱠ ᱡᱟᱢ ᱠᱟᱨᱚᱱ ᱛᱮ ᱟᱹᱰᱤ ᱞᱮᱴ ᱟᱨ ᱟᱹᱰᱤ ᱟᱹᱪᱩᱨ ᱰᱟᱦᱟᱨ ᱛᱟᱦᱮᱸ ᱠᱟᱱᱟ᱾ ᱚᱱᱟᱛᱮ ᱥᱚᱴ ᱰᱟᱦᱟᱨ ᱮ ᱯᱟᱱᱛᱮᱭᱮᱫ ᱛᱟᱦᱮᱱᱟ᱾ ᱛᱚᱵᱮ ᱢᱤᱫᱴᱮᱱ ᱰᱟᱦᱟᱨ ᱛᱟᱦᱮᱸ ᱠᱟᱱᱟ ᱟᱨ ᱚᱱᱟ ᱰᱟᱦᱟᱨ ᱫᱚ ᱫᱚᱨᱭᱟ ᱯᱟᱨᱚᱢ ᱞᱟᱹᱣᱠᱟᱹ ᱛᱮ ᱦᱩᱭᱩᱜ ᱠᱟᱱ ᱛᱟᱦᱮᱸᱫ᱾ ᱩᱥᱟᱹᱨᱟ ᱪᱟᱞᱟᱜ ᱞᱟᱹᱜᱤᱫ ᱛᱮ ᱚᱱᱟ ᱞᱟᱹᱣᱠᱟᱹ ᱨᱮᱜᱮᱭ ᱫᱮᱡ ᱮᱱᱟ᱾ ᱫᱮᱡ ᱠᱟᱛᱮᱱ ᱩᱱᱤ ᱞᱟᱹᱣᱲᱤᱭᱟ ᱫᱚ ᱞᱟᱹᱣᱠᱟᱹ ᱪᱟᱞᱟᱣ ᱮ ᱮᱛᱚᱦᱚᱵ ᱠᱮᱫᱟ᱾ ᱤᱱᱟᱹ ᱯᱚᱨ ᱩᱱᱤ ᱯᱟᱲᱦᱟᱣ ᱞᱮᱠᱟ ᱦᱚᱲ ᱫᱚ ᱢᱚᱱᱮ ᱨᱮ ᱢᱤᱫ ᱦᱩᱫᱤᱥ ᱦᱮᱡ ᱮᱱ ᱛᱟᱭᱟ, ᱪᱟᱜ ᱵᱟᱝ ᱱᱩᱭ ᱞᱟᱹᱣᱲᱤᱭᱟ ᱥᱟᱝ ᱢᱤᱫ ᱜᱷᱟᱹᱲᱤᱧ ᱠᱩᱞᱤ ᱠᱩᱯᱞᱤ ᱞᱮᱱ ᱜᱮ᱾ ᱛᱚᱵᱮ ᱦᱮᱸ, ᱩᱱᱤ ᱯᱟᱲᱦᱟᱣ ᱞᱮᱠᱟ ᱦᱚᱲ ᱫᱚ ᱠᱩᱞᱤ ᱠᱩᱯᱞᱤ ᱜᱟᱞᱢᱟᱨᱟᱣ ᱫᱚᱭ ᱮᱛᱚᱦᱚᱵ ᱠᱮᱫᱟ᱾ ᱠᱩᱞᱤ ᱠᱮᱫᱮᱭᱟᱭ, "ᱟᱪᱪᱷᱟ ᱜᱚᱝᱠᱮ, ᱟᱢ ᱤᱱᱰᱤᱭᱟ ᱜᱮᱴ ᱮᱢ ᱧᱮᱞ ᱟᱠᱟᱫ ᱜᱮᱭᱟ?" ᱞᱟᱹᱣᱲᱤᱭᱟᱭ ᱢᱮᱱ ᱠᱮᱫᱟ, "ᱵᱟᱝᱟ ᱜᱚᱝᱠᱮ, ᱵᱟᱝ ᱤᱧ ᱧᱮᱞ ᱟᱠᱟᱫᱟ᱾" ᱯᱟᱲᱦᱟᱣ ᱞᱮᱠᱟ ᱠᱚᱲᱟᱭ ᱢᱮᱱ ᱨᱩᱣᱟᱹᱲ ᱠᱮᱫᱟ, "ᱪᱮᱫ ᱟᱢ ᱱᱚᱣᱟ ᱵᱟᱢ ᱧᱮᱞ ᱟᱠᱟᱫᱟ? ᱪᱮᱫ ᱟᱱᱟ ᱡᱤᱱᱫᱮᱜᱤ ᱟᱢᱟᱝ ᱵᱮᱠᱟᱨ᱾" ᱤᱱᱟᱹ ᱯᱚᱨ ᱟᱨᱦᱚᱸᱭ ᱠᱩᱞᱤ ᱠᱮᱫᱮᱭᱟ, "ᱛᱚᱵᱮ ᱟᱢ ᱛᱟᱡᱽᱢᱚᱦᱚᱞ ᱮᱢ ᱧᱮᱞ ᱟᱠᱟᱫ ᱜᱮᱭᱟ?" ᱞᱟᱹᱣᱲᱤᱭᱟᱭ ᱢᱮᱱ ᱨᱩᱣᱟᱹᱲ ᱠᱮᱫᱟ, "ᱵᱟᱝᱟ ᱜᱚᱝᱠᱮ, ᱚᱱᱟ ᱦᱚᱸ ᱵᱟᱝ ᱜᱤᱧ ᱧᱮᱞ ᱟᱠᱟᱫᱟ᱾ ᱟᱴ ᱟᱱᱟ ᱡᱤᱱᱫᱮᱜᱤ ᱵᱮᱠᱟᱨ᱾" ᱟᱨᱦᱚᱸᱭ ᱠᱩᱞᱤ ᱠᱮᱫᱮᱭᱟ, "ᱟᱢ ᱠᱩᱛᱩᱵ ᱢᱤᱱᱟᱨᱮᱢ ᱧᱮᱞ ᱟᱠᱟᱫ ᱜᱮᱭᱟ?" ᱟᱫᱚ ᱞᱟᱹᱣᱲᱤᱭᱟᱭ ᱢᱮᱱ ᱠᱮᱫᱟ, "ᱵᱟᱝᱟ ᱜᱚᱝᱠᱮ, ᱤᱧ ᱫᱚ ᱵᱟᱡᱟᱨ ᱤᱫᱤ ᱠᱟᱛᱮᱱ ᱫᱚ ᱪᱮᱫ ᱦᱚᱸ ᱵᱟᱝ ᱜᱤᱧ ᱵᱟᱰᱟᱭᱟ᱾ ᱵᱟᱨᱚ ᱟᱱᱟ ᱡᱤᱱᱫᱮᱜᱤ ᱵᱮᱠᱟᱨ᱾" ᱛᱚᱵᱮ ᱱᱤᱝᱠᱟ ᱱᱤᱝᱠᱟ ᱛᱮ ᱛᱟᱞᱟ ᱫᱚᱨᱭᱟ ᱠᱤᱱ ᱥᱚᱦᱚᱨ ᱥᱮᱴᱮᱨ ᱮᱱᱟ᱾ ᱥᱮᱴᱮᱨ ᱯᱚᱨ ᱪᱤᱠᱟ ᱪᱚ ᱞᱟᱹᱣᱠᱟᱹ ᱨᱮ ᱫᱟᱜ ᱵᱚᱞᱚ ᱫᱚ ᱮᱦᱚᱵ ᱮᱱᱟ᱾ ᱛᱚᱵᱮ ᱞᱟᱹᱣᱲᱤᱭᱟᱭ ᱵᱩᱡᱽ ᱠᱮᱫᱟ, ᱱᱤᱛᱚᱜ ᱫᱚ ᱱᱚᱣᱟ ᱞᱟᱹᱣᱠᱟᱹ ᱩᱱᱩᱢᱚᱜᱼᱟ᱾ ᱛᱚᱵᱮ ᱩᱱᱤ ᱯᱟᱲᱦᱟᱣ ᱞᱮᱠᱟ ᱠᱚᱲᱟ ᱫᱚᱭ ᱠᱩᱞᱤ ᱠᱮᱫᱮᱭᱟ, "ᱟᱢ ᱯᱟᱭᱨᱟᱜ ᱮᱢ ᱵᱟᱰᱟᱭ ᱜᱮᱭᱟ?" ᱟᱫᱚ ᱛᱚᱠᱷᱚᱱᱮ ᱢᱮᱱ ᱠᱮᱫᱟ ᱯᱟᱲᱦᱟᱣ ᱞᱮᱠᱟ ᱠᱚᱲᱟ, "ᱵᱟᱝᱟ ᱜᱚᱝᱠᱮ, ᱯᱟᱭᱨᱟᱜ ᱫᱚ ᱵᱟᱝ ᱤᱧ ᱵᱟᱲᱟᱭᱟ᱾" ᱛᱚᱵᱮ ᱩᱱᱤ ᱞᱟᱹᱣᱲᱤᱭᱟᱭ ᱢᱮᱱ ᱠᱮᱫᱟ, "ᱟᱢᱟᱜ ᱥᱳᱞᱳ ᱟᱱᱟ ᱡᱤᱱᱫᱮᱜᱤ ᱵᱮᱠᱟᱨ᱾ ᱱᱤᱛ ᱱᱚᱣᱟ ᱞᱟᱹᱣᱠᱟᱹ ᱩᱱᱩᱢᱚᱜᱼᱟ ᱟᱨ ᱵᱟᱧᱪᱟᱜ ᱞᱟᱹᱜᱤᱫ ᱛᱮ ᱯᱟᱭᱨᱟᱜ ᱟᱹᱰᱤ ᱡᱟᱹᱨᱩᱲᱟ᱾" ᱛᱚᱵᱮ ᱩᱱᱤ ᱯᱟᱲᱦᱟᱣ ᱞᱮᱠᱟ ᱠᱚᱲᱟ ᱫᱚ ᱟᱹᱰᱤ ᱡᱳᱨ ᱮ ᱵᱚᱛᱚᱨ ᱮᱱᱟ ᱟᱨᱮ ᱢᱮᱛᱟᱭ ᱠᱟᱱᱟ, "ᱵᱟᱝᱟ ᱜᱚᱝᱠᱮ, ᱱᱚᱣᱟ ᱫᱚᱨᱭᱟ ᱠᱷᱚᱱ ᱫᱚ ᱡᱟᱦᱟᱸ ᱞᱮᱠᱟᱛᱮ ᱵᱟᱧᱪᱟᱣ ᱠᱟᱹᱧ ᱢᱮ, ᱡᱟᱢ ᱠᱷᱚᱡᱚᱜᱼᱟ ᱚᱱᱟᱜᱤᱧ ᱮᱢᱟᱢᱟ᱾" ᱛᱚᱵᱮ ᱜᱟᱛᱮ ᱠᱚ, ᱩᱱᱤ ᱯᱟᱲᱦᱟᱣ ᱞᱮᱠᱟ ᱠᱚᱲᱟ ᱫᱚᱭ ᱵᱟᱧᱪᱟᱣ ᱠᱮᱫᱮᱭᱟ ᱟᱨ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱱᱚᱣᱟ ᱠᱟᱹᱦᱱᱤ ᱨᱮᱭᱟᱝ ᱥᱤᱠᱷ ᱫᱚ ᱱᱚᱣᱟ ᱧᱟᱢ ᱮᱱᱟ, ᱡᱟᱦᱟᱸᱭ ᱜᱮ ᱦᱩᱰᱤᱧ ᱟᱨ ᱱᱤᱫᱷᱟᱹᱱ ᱫᱚ ᱟᱞᱚᱢ ᱢᱚᱱᱮᱭᱮᱭᱟ, ᱡᱟᱦᱟᱸ ᱵᱟᱝ ᱡᱟᱦᱟᱸ ᱠᱟᱹᱢᱤ ᱨᱮ ᱞᱟᱹᱠᱛᱤᱜ ᱜᱮᱭᱟ ᱵᱟᱲᱮ᱾ ᱟᱨ ᱵᱟᱝ ᱜᱚᱲᱚᱭ ᱮᱢ ᱫᱟᱲᱮᱭᱟᱜᱼᱟ᱾ ᱮᱱᱛᱮᱫ ᱯᱨᱚᱛᱮᱠ ᱦᱚᱲᱟᱜ ᱡᱩᱫᱟᱹ ᱡᱩᱫᱟᱹ ᱴᱮᱞᱮᱱᱴ ᱦᱩᱭ ᱫᱟᱲᱮᱭᱟᱜᱼᱟ᱾ ᱛᱚᱵᱮ ᱜᱟᱛᱮ ᱠᱚ, ᱢᱩᱪᱟᱹᱫ ᱨᱮ ᱟᱨᱫᱟᱥ ᱤᱧ ᱫᱚᱦᱚᱭᱟ, ᱱᱚᱣᱟ ᱪᱮᱱᱮᱞ ᱛᱟᱵᱚᱱ ᱥᱟᱵᱥᱠᱨᱟᱭᱤᱵ ᱯᱮ, ᱞᱟᱭᱤᱠ ᱯᱮ ᱟᱨ ᱠᱚᱢᱮᱱᱴᱥ ᱛᱟᱵᱚᱱ ᱯᱮ᱾